ᱢᱳᱦᱚᱱ ᱢᱟᱹᱡᱷᱤᱭᱟᱜ ᱱᱤᱨᱵᱟᱪᱚᱱ ᱢᱚᱱᱰᱚᱞᱤ ᱨᱮᱦᱚᱸ ᱛᱮᱦᱮᱧ ᱦᱚᱲ ᱥᱟᱦᱟᱱ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱯᱮ ᱯᱮ ᱫᱷᱟᱣ ᱮ ᱮᱢᱮᱞᱮ ᱮᱱᱟ ᱟᱨ ᱢᱤᱫ ᱫᱷᱟᱣ ᱢᱩᱠᱷᱭᱚᱢᱚᱱᱛᱨᱤ ᱥᱤᱫᱷᱟᱹᱭ ᱵᱮᱱᱟᱣ ᱮᱱᱟ᱾ ᱢᱩᱠᱷᱭᱚᱢᱚᱱᱛᱨᱤ ᱵᱮᱱᱟᱣᱮᱱ ᱛᱟᱭᱚᱢ ᱨᱮᱦᱚᱸᱭ ᱥᱟᱦᱟᱱ ᱟᱹᱠᱷᱨᱤᱧ ᱠᱟᱛᱮᱫ ᱦᱚᱲ ᱠᱚ ᱟᱹᱥᱩᱞᱚᱜ ᱠᱟᱱ ᱜᱮᱭᱟ ᱱᱤᱛᱚᱝ ᱦᱚᱸ᱾ ᱱᱚᱣᱟ ᱪᱤᱛᱟᱹᱨ ᱧᱮᱞ ᱯᱮ, ᱢᱤᱫᱴᱟᱝ ᱜᱤᱫᱟᱹᱨ ᱦᱮᱵᱮ ᱟᱠᱟᱫᱮᱭᱟᱭ, ᱞᱩᱜᱽᱲᱤ ᱛᱮ ᱜᱚᱜᱚ ᱟᱠᱟᱫᱮᱭᱟᱭ ᱟᱨ ᱩᱱᱤ ᱜᱤᱫᱟᱹᱨ ᱦᱮᱵᱮ ᱠᱟᱛᱮᱫ 15 ᱠᱤᱞᱳᱢᱤᱴᱟᱨ ᱥᱟᱦᱟᱱ ᱫᱤᱯᱤᱞ ᱠᱟᱛᱮᱫ ᱮ ᱛᱟᱲᱟᱢ ᱟᱠᱟᱫᱼᱟ᱾ ᱥᱟᱦᱟᱱ ᱮ ᱟᱹᱠᱷᱨᱤᱧᱟ ᱟᱨ ᱥᱚᱣᱫᱟᱭ ᱠᱤᱨᱤᱧᱟ, ᱵᱩᱞᱩᱝ ᱥᱩᱱᱩᱢ, ᱟᱨ ᱚᱲᱟᱜ ᱛᱮᱭ ᱨᱩᱣᱟᱹᱲᱟ᱾ 15 ᱠᱤᱞᱳᱢᱤᱴᱟᱨ ᱮ ᱛᱟᱲᱟᱢᱟ ᱱᱚᱣᱟ ᱥᱟᱦᱟᱱ ᱫᱤᱯᱤᱞ ᱠᱟᱛᱮᱫ, ᱟᱨ ᱚᱱᱟ ᱥᱟᱦᱟᱱ 150 ᱴᱟᱠᱟ ᱛᱮ ᱟᱹᱠᱷᱨᱤᱧᱟᱭ ᱟᱨ ᱥᱩᱱᱩᱢ ᱵᱩᱞᱩᱝ ᱠᱤᱨᱤᱧ ᱠᱟᱛᱮᱫ ᱮ ᱪᱚᱲᱟᱜᱼᱟ᱾ ᱟᱡᱟᱜ ᱱᱤᱨᱵᱟᱪᱚᱱ ᱢᱚᱱᱰᱚᱞᱤ ᱠᱟᱱᱟ᱾ ᱯᱮ ᱫᱷᱟᱣ ᱮᱢᱮᱞᱮ ᱵᱮᱱᱟᱣ ᱮᱱᱟ᱾ ᱯᱮ ᱫᱷᱟᱣ ᱮᱢᱮᱞᱮ ᱵᱮᱱᱟᱣᱮᱱ ᱨᱮᱦᱚᱸ ᱱᱚᱣᱟ ᱵᱚᱫᱚᱞ ᱵᱟᱭ ᱫᱟᱲᱮᱭᱟᱫᱟ᱾ ᱵᱷᱤᱰᱤᱭᱳ ᱞᱟᱦᱟ ᱥᱮᱫ ᱧᱮᱞ ᱢᱟᱲᱟᱝ ᱨᱮ ᱢᱤᱫ ᱜᱮᱢ ᱟᱯᱞᱤᱠᱮᱥᱚᱱ ᱵᱟᱨᱮᱛᱮᱧ ᱞᱟᱹᱭ ᱟᱯᱮᱭᱟ, ᱡᱟᱦᱟᱸ ᱫᱚ ᱨᱩᱢᱤ ᱜᱨᱟᱱᱰ᱾ ᱳᱯᱮᱱ ᱠᱮᱫ ᱠᱷᱟᱱ ᱱᱚᱝᱠᱟ ᱧᱮᱞᱚᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ ᱟᱹᱰᱤ ᱜᱟᱱ ᱜᱮᱢ ᱢᱮᱱᱟᱜ ᱟᱠᱟᱫᱼᱟ᱾ ᱤᱠᱷᱟᱹᱱ ᱮᱱᱮᱡ ᱢᱟᱲᱟᱝ ᱨᱮ ᱨᱤᱪᱟᱨᱡᱽ ᱦᱩᱭ ᱟᱯᱮᱭᱟ᱾ ᱥᱚᱯ ᱨᱮ ᱠᱞᱤᱠ ᱠᱟᱛᱮᱫ ᱱᱚᱰᱮ 300 ᱴᱟᱠᱟ ᱟᱵᱚ ᱵᱚ ᱨᱤᱪᱟᱨᱡᱽ ᱛᱮᱧ ᱩᱫᱩᱜ ᱟᱯᱮᱭᱟ ᱱᱚᱰᱮ ᱪᱮᱫ ᱞᱮᱠᱟ ᱨᱤᱪᱟᱨᱡᱽ ᱦᱩᱭᱩᱜ ᱠᱟᱱᱟ᱾ ᱟᱰ ᱠᱮᱥ ᱨᱮ ᱚᱛᱟ ᱞᱮᱫ ᱠᱷᱟᱱ ᱫᱚ ᱱᱚᱝᱠᱟ ᱦᱤᱡᱩᱜᱼᱟ᱾ ᱟᱯᱮᱭᱟᱜ ᱥᱩᱵᱤᱫᱷᱟ ᱚᱱᱩᱡᱟᱭᱤ ᱟᱯᱮ ᱱᱚᱰᱮ ᱯᱮ ᱠᱮᱥ ᱫᱟᱲᱮᱭᱟᱜᱼᱟ᱾ ᱯᱷᱳᱱ ᱯᱮ, ᱯᱮᱴᱤᱮᱢ, ᱤᱭᱩᱯᱤᱟᱭ ᱮᱢᱟᱱᱟᱜ ᱠᱚ ᱢᱮᱱᱟᱜᱼᱟ, ᱵᱟᱴ ᱟᱵᱚᱣᱟᱜ ᱨᱤᱪᱟᱨᱡᱽ ᱢᱮᱱᱟᱜᱼᱟ, ᱟᱵᱚ ᱥᱤᱫᱷᱟᱹ ᱜᱮᱢ ᱵᱚ ᱮᱱᱮᱡᱼᱟ᱾ ᱮᱦᱚᱵ ᱨᱮᱯᱮ ᱧᱮᱞ ᱫᱟᱲᱮᱭᱟᱜ ᱠᱟᱱᱟ ᱴᱟᱭᱜᱚᱨ ᱵᱷᱟᱨᱥᱮᱥ ᱰᱨᱟᱜᱚᱱ ᱮᱱᱮᱡ ᱢᱮᱱᱟᱜ ᱟᱠᱟᱫᱼᱟ, ᱚᱸᱰᱮ ᱠᱞᱤᱠ ᱠᱟᱛᱮ ᱚᱱᱟ ᱜᱮᱢ ᱜᱮᱵᱚ ᱮᱱᱮᱡᱼᱟ᱾ ᱯᱞᱮ ᱱᱟᱣ ᱨᱮ ᱠᱞᱤᱠ ᱠᱮᱫ ᱠᱷᱟᱱ ᱜᱮᱢ ᱮᱦᱚᱵᱚᱜᱼᱟ᱾ ᱱᱤᱛᱚᱜ ᱜᱮᱢ ᱮᱦᱚᱵ ᱟᱠᱟᱱᱟ, ᱯᱮ ᱧᱮᱞ ᱫᱟᱲᱮᱭᱟᱜ ᱠᱟᱱᱟ ᱢᱤᱫ ᱯᱟᱥᱴᱟ ᱨᱮ ᱰᱨᱟᱜᱚᱱ ᱟᱨ ᱢᱤᱫ ᱯᱟᱥᱴᱟ ᱨᱮ ᱴᱟᱭᱜᱚᱨ᱾ ᱟᱵᱚ ᱰᱨᱟᱜᱚᱱ ᱨᱮ 50 ᱴᱟᱠᱟ ᱵᱚ ᱞᱟᱜᱟᱣᱮᱜᱼᱟ᱾ ᱞᱟᱜᱟᱣ ᱟᱠᱟᱫ ᱵᱚ, ᱨᱮᱡᱟᱞᱴ ᱵᱚ ᱧᱮᱞᱟ ᱚᱠᱚᱭ ᱫᱟᱲᱮᱭᱟᱜ ᱠᱟᱱᱟᱭ᱾ ᱨᱮᱡᱟᱞᱴ ᱥᱳ ᱟᱠᱟᱱᱟ, ᱡᱟᱦᱟᱸ ᱫᱚ ᱟᱵᱚ ᱵᱚ ᱫᱟᱲᱮᱭᱟᱜ ᱠᱟᱱᱟ, ᱟᱵᱚᱭᱤᱡ ᱢᱟᱨᱟᱝ ᱯᱟᱹᱛᱤ ᱦᱮᱡ ᱟᱠᱟᱱᱟᱭ, ᱟᱵᱚᱣᱟᱜ 50 ᱴᱟᱠᱟ ᱟᱨᱦᱚᱸ ᱟᱵᱚᱣᱟᱜ ᱠᱷᱟᱛᱟ ᱛᱮ ᱦᱮᱡ ᱟᱠᱟᱱᱟ᱾ ᱟᱨᱦᱚᱸ ᱚᱱᱠᱟᱜᱮ ᱱᱤᱛ ᱟᱨᱦᱚᱸ ᱫᱚᱦᱲᱟ ᱛᱮ ᱜᱮᱢ ᱮᱦᱚᱵᱚᱜᱼᱟ᱾ ᱧᱮᱞ ᱫᱟᱲᱮᱭᱟᱜ ᱠᱟᱱᱟ ᱯᱮ ᱮᱦᱚᱵ ᱟᱠᱟᱱᱟ᱾ ᱟᱨ ᱱᱤᱛᱚᱝ ᱦᱚᱸ ᱟᱵᱚ ᱵᱚ ᱩᱭᱦᱟᱹᱨᱮᱜᱼᱟ 100 ᱴᱟᱠᱟ ᱵᱚ ᱞᱟᱜᱟᱣᱟ ᱰᱨᱟᱜᱚᱱ ᱨᱮ᱾ ᱰᱨᱟᱜᱚᱱ ᱨᱮ ᱞᱟᱜᱟᱣ ᱠᱟᱛᱮ ᱨᱮᱡᱟᱞᱴ ᱵᱚ ᱚᱯᱮᱠᱷᱟᱭᱟ, ᱫᱚ ᱚᱠᱚᱭ ᱫᱟᱲᱮᱭᱟᱜ ᱠᱟᱱᱟᱭ ᱧᱮᱞᱟᱵᱚ᱾ ᱛᱤᱱᱟᱹᱜ ᱥᱮᱠᱮᱱᱰ ᱛᱟᱭᱚᱢ ᱨᱮᱡᱟᱞᱴ ᱟᱨ ᱯᱟᱹᱨᱤ ᱥᱳᱜᱼᱟ᱾ ᱨᱮᱡᱟᱞᱴ ᱥᱳ ᱞᱟᱹᱜᱤᱫ ᱫᱚ ᱟᱯᱮ ᱯᱮ ᱧᱮᱞ ᱫᱟᱲᱮᱭᱟᱜ ᱠᱟᱱᱟ, ᱱᱤᱛᱚᱝ ᱨᱮᱡᱟᱞᱴ ᱥᱳ ᱟᱠᱟᱱᱟ ᱟᱨ ᱟᱨᱦᱚᱸ ᱟᱵᱚ ᱵᱚ ᱫᱟᱲᱮᱭᱟᱜ ᱠᱟᱱᱟ᱾ ᱢᱮᱱᱫᱚ ᱟᱨᱦᱚᱸ 100 ᱴᱟᱠᱟ ᱟᱵᱚᱣᱟᱜ ᱠᱷᱟᱛᱟ ᱛᱮ ᱦᱮᱡ ᱟᱠᱟᱱᱟ᱾ ᱟᱨᱦᱚᱸ ᱱᱤᱛᱚᱝ ᱟᱨᱦᱚᱸ ᱚᱱᱠᱟᱜᱮ ᱫᱚᱦᱲᱟ ᱛᱮ ᱜᱮᱢ ᱮᱦᱚᱵ ᱨᱩᱣᱟᱹᱲᱚᱜᱼᱟ᱾ ᱟᱨ ᱟᱵᱚ ᱱᱤᱛᱚᱝ ᱟᱨ ᱯᱟᱹᱨᱤ ᱱᱤᱛᱚᱝ ᱵᱚ ᱩᱭᱦᱟᱹᱨᱮᱜᱼᱟ ᱡᱟᱦᱟᱸ ᱫᱚ 500 ᱵᱚ ᱞᱟᱜᱟᱣᱟ᱾ ᱵᱷᱟᱹᱵᱤ ᱟᱵᱚ ᱚᱠᱟᱨᱮ ᱵᱚ ᱞᱟᱜᱟᱣᱟ, ᱚᱠᱟᱨᱮ ᱵᱚ ᱞᱟᱜᱟᱣᱟ, ᱵᱟᱝ, ᱰᱨᱟᱜᱚᱱ ᱨᱮᱜᱮ ᱵᱚ ᱞᱟᱜᱟᱣᱟ᱾ ᱰᱨᱟᱜᱚᱱ ᱨᱮᱜᱮ 500 ᱵᱚ ᱞᱟᱜᱟᱣ ᱠᱮᱜᱼᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱢᱚᱭ ᱠᱷᱟᱱ ᱨᱮᱡᱟᱞᱴ ᱦᱤᱡᱩᱜᱼᱟ᱾ ᱟᱹᱰᱤ ᱟᱥᱟᱱ ᱜᱮᱭᱟ, ᱪᱮᱛᱟᱱ ᱨᱮ ᱡᱟᱦᱟᱸᱭ ᱵᱟᱨᱭᱟ ᱯᱟᱹᱛᱤ ᱢᱮᱱᱟᱜ ᱠᱤᱱᱟ, ᱡᱟᱦᱟᱸᱭ ᱢᱟᱨᱟᱝ ᱯᱟᱹᱛᱤ ᱩᱱᱤ ᱜᱮ ᱫᱟᱲᱮᱭᱟᱜ ᱠᱟᱱᱟᱭ᱾ ᱟᱨ ᱛᱟᱞᱟ ᱥᱮᱢ ᱥᱮᱢ ᱠᱤᱱ ᱦᱤᱡᱩᱜ ᱠᱷᱟᱱ ᱡᱟᱦᱟᱸ ᱛᱟᱞᱟ ᱨᱮ ᱛᱟᱦᱮᱱ ᱠᱟᱱᱟ ᱩᱱᱤ ᱫᱟᱲᱮᱭᱟᱜ ᱠᱟᱱᱟᱭ, ᱢᱮᱱᱫᱚ ᱯᱚᱭᱥᱟ ᱟᱯᱚᱥ ᱨᱩᱣᱟᱹᱲᱚᱜᱼᱟ᱾ ᱟᱨᱦᱚᱸ ᱚᱱᱠᱟᱜᱮ ᱱᱤᱛᱚᱝ ᱨᱮᱡᱟᱞᱴ ᱥᱳ ᱠᱟᱱᱟ, ᱟᱨᱦᱚᱸ ᱫᱚᱦᱲᱟ ᱛᱮᱵᱚ ᱫᱟᱲᱮᱭᱟᱜ ᱠᱟᱱᱟ᱾ ᱱᱚᱝᱠᱟ ᱜᱮ ᱟᱯᱮ ᱟᱹᱰᱤ ᱜᱟᱱ ᱯᱮ ᱫᱟᱲᱮ ᱫᱟᱲᱮᱭᱟᱜᱼᱟ, ᱵᱟᱴ ᱟᱵᱚ ᱤᱱᱟᱹᱜ ᱜᱮᱵᱚ ᱮᱱᱮᱡᱼᱟ᱾ ᱱᱤᱛᱚᱝ ᱦᱳᱢ ᱯᱮᱡᱽ ᱨᱮ ᱚᱛᱟ ᱠᱟᱛᱮᱫ ᱟᱵᱚ ᱨᱩᱣᱟᱹᱲᱟᱵᱚ᱾ ᱱᱚᱣᱟ ᱯᱩᱭᱥᱟᱹ ᱚᱠᱟ ᱞᱮᱠᱟ ᱚᱰᱚᱠᱚᱜᱼᱟ ᱤᱧ ᱞᱟᱹᱭᱟᱵᱚᱱ᱾ ᱱᱚᱰᱮ ᱱᱤᱠᱟᱞᱤ ᱚᱞ ᱟᱠᱟᱱᱟ ᱡᱟᱦᱟᱸ ᱣᱤᱛᱷᱰᱨᱚ, ᱚᱸᱰᱮ ᱵᱚ ᱚᱛᱟᱭᱟ᱾ ᱚᱸᱰᱮ ᱠᱟᱛᱮᱫ ᱱᱚᱰᱮ ᱟᱵᱚ ᱮᱢᱟᱣᱩᱱᱴ ᱵᱚ ᱚᱛᱟᱭᱟ, ᱟᱵᱚᱣᱟᱜ ᱮᱢᱟᱣᱩᱱᱴ ᱡᱟᱦᱟᱸ ᱛᱤᱱᱟᱹᱜ ᱟᱵᱚ ᱵᱚ ᱣᱤᱛᱷᱰᱨᱚ, ᱟᱵᱚ 400 ᱴᱟᱠᱟ ᱵᱚ ᱣᱤᱛᱷᱰᱨᱚ ᱠᱟᱛᱮ ᱤᱧ ᱫᱮᱠᱷᱟᱣ ᱟᱯᱮᱭᱟ᱾ ᱱᱚᱰᱮ 400 ᱴᱟᱠᱟ ᱛᱟᱭᱚᱢ ᱣᱤᱛᱷᱰᱨᱚ ᱨᱮᱯᱮ ᱚᱛᱟᱭᱟ᱾ ᱣᱤᱛᱷᱰᱨᱚ ᱚᱛᱟ ᱠᱮᱫ ᱠᱷᱟᱱ ᱥᱟᱠᱥᱮᱥᱯᱷᱩᱞ ᱮ ᱩᱫᱩᱜᱟ ᱥᱚᱸᱜᱮ ᱥᱚᱸᱜᱮ ᱜᱮ᱾ ᱟᱨ ᱨᱮᱠᱚᱨᱰ ᱨᱮ ᱚᱛᱟ ᱠᱟᱛᱮ ᱟᱯᱮ ᱯᱮ ᱪᱮᱠ ᱫᱟᱲᱮᱭᱟᱜᱼᱟ ᱫᱚ ᱟᱯᱮᱭᱟᱜ ᱯᱩᱭᱥᱟᱹ ᱦᱮᱡ ᱮᱱᱟ ᱪᱮ ᱵᱟᱝ ᱟᱯᱮᱭᱟᱜ ᱮᱠᱟᱣᱩᱱᱴ ᱛᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱥᱳ ᱟᱠᱟᱫ ᱡᱟᱦᱟᱸ ᱫᱚ ᱯᱩᱨᱟᱹ ᱞᱟᱛᱟᱨ ᱨᱮ ᱛᱮᱦᱮᱧᱟᱜ ᱰᱮᱴ ᱠᱟᱱᱟ ᱟᱨ ᱨᱮᱠᱚᱨᱰ ᱨᱮ ᱟᱵᱚᱣᱟᱜ ᱯᱩᱭᱥᱟᱹ ᱟᱵᱚᱣᱟᱜ ᱦᱮᱡ ᱟᱠᱟᱱᱟ᱾ ᱱᱚᱝᱠᱟ ᱜᱮ ᱮᱱᱮᱡ ᱠᱟᱛᱮ ᱟᱹᱰᱤ ᱜᱟᱱ ᱯᱩᱭᱥᱟᱹ ᱯᱮ ᱤᱱᱠᱚᱢ ᱫᱟᱲᱮᱭᱟᱜᱼᱟ, ᱞᱤᱝᱠ ᱰᱤᱥᱠᱨᱤᱯᱥᱚᱱ ᱨᱮ ᱢᱮᱱᱟᱜ ᱟᱠᱟᱫ᱾ ᱵᱟᱴ ᱟᱯᱮ ᱟᱯᱮᱭᱟᱜ ᱨᱤᱥᱠ ᱨᱮ ᱮᱱᱮᱡ ᱯᱮ᱾ ᱱᱤᱛᱚᱜ ᱵᱚ ᱨᱩᱣᱟᱹᱲᱟ ᱟᱵᱚᱣᱟᱜ ᱠᱷᱚᱵᱚᱨ ᱪᱮᱛᱟᱱ ᱨᱮ᱾ ᱢᱳᱦᱚᱱ ᱢᱟᱹᱡᱷᱤᱭᱟᱜ ᱦᱟᱴ, ᱡᱟᱦᱟᱸ ᱫᱚ ᱡᱷᱩᱢᱯᱨᱟ ᱦᱟᱴ ᱢᱮᱱ ᱠᱟᱛᱮᱫ ᱟᱹᱰᱤ ᱥᱚᱠᱛᱚᱭ ᱵᱷᱟᱥᱚᱱ ᱵᱟᱲᱟᱭᱮᱫ ᱛᱟᱦᱮᱸᱫ, ᱚᱱᱟ ᱡᱷᱩᱢᱯᱨᱟ ᱦᱟᱴ ᱜᱮ ᱵᱩᱫᱷᱵᱟᱨ ᱦᱤᱞᱳᱜ ᱦᱟᱴ ᱦᱩᱭᱩᱜᱼᱟ᱾ ᱟᱨ ᱵᱩᱫᱷᱵᱟᱨ ᱦᱤᱞᱳᱜ ᱡᱩᱫᱤ ᱥᱮᱛᱟᱜ ᱥᱮᱛᱟᱜ ᱨᱮ ᱦᱚᱨᱚᱭᱟᱯᱮ, ᱢᱮᱱᱠᱷᱟᱱ ᱟᱹᱰᱤ ᱟᱭᱢᱟ ᱦᱚᱲ, ᱚᱠᱚᱭ ᱫᱚ ᱫᱤᱯᱤᱞ ᱠᱟᱛᱮᱫ ᱮ ᱟᱹᱜᱩᱭᱟ, ᱚᱠᱚᱭ ᱫᱚ ᱵᱷᱟᱹᱨᱭᱟᱹ ᱜᱚᱜ ᱠᱟᱛᱮᱫ ᱮ ᱟᱹᱜᱩᱭᱟ, ᱟᱨ ᱚᱠᱚᱭ ᱫᱚ ᱥᱟᱭᱠᱮᱞ ᱛᱮ ᱟᱹᱜᱩᱭᱟ᱾ ᱱᱚᱝᱠᱟ ᱠᱟᱛᱮ ᱠᱚ ᱟᱹᱠᱷᱨᱤᱧᱟ ᱟᱨ ᱟᱠᱚᱣᱟᱜ ᱥᱚᱣᱫᱟ ᱠᱚ ᱠᱤᱨᱤᱧᱟ ᱟᱨ ᱠᱚ ᱨᱩᱣᱟᱹᱲᱟ᱾ ᱢᱮᱱᱫᱚ ᱢᱳᱦᱚᱱ ᱢᱟᱹᱡᱷᱤᱭᱟᱜ ᱱᱤᱨᱵᱟᱪᱚᱱ ᱢᱚᱱᱰᱚᱞᱤ ᱨᱮ ᱱᱚᱝᱠᱟ ᱦᱚᱲ ᱟᱱᱟᱴ ᱨᱮᱠᱚ ᱛᱟᱦᱮᱱ ᱠᱟᱱᱟ, ᱫᱚ ᱱᱤᱛ ᱦᱚᱸ ᱥᱟᱦᱟᱱ ᱟᱹᱠᱷᱨᱤᱧ ᱞᱟᱹᱜᱤᱫ ᱠᱚ ᱵᱟᱫᱽᱫᱷᱚ ᱟᱠᱟᱱᱟ᱾ ᱠᱷᱟᱹᱞᱤ ᱥᱟᱦᱟᱱ ᱮᱠᱞᱟ ᱫᱚ ᱵᱟᱝᱜᱮ, ᱟᱹᱰᱤᱜᱟᱱ ᱦᱚᱲ ᱥᱟᱠᱟᱢ ᱦᱚᱸᱠᱚ ᱟᱹᱠᱷᱨᱤᱧᱟ, ᱫᱟᱹᱛᱟᱹᱱᱤ ᱠᱚᱦᱚᱸ ᱠᱚ ᱟᱹᱠᱷᱨᱤᱧᱟ᱾ ᱟᱨ ᱢᱳᱦᱚᱱ ᱢᱟᱹᱡᱷᱤ ᱥᱚᱨᱠᱟᱨ ᱦᱮᱡ ᱮᱱ ᱛᱟᱭᱚᱢ ᱞᱚᱜᱷᱩ ᱵᱚᱱᱚᱡᱟᱛ ᱫᱨᱚᱵᱽᱭᱚ ᱨᱮᱱᱟᱝ ᱵᱚᱡᱮᱴ ᱮ ᱠᱚᱢ ᱠᱟᱫᱟ᱾ ᱢᱤᱫ ᱥᱟᱱᱛᱟᱲ ᱪᱮ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ ᱟᱨ ᱱᱚᱣᱟ ᱟᱱᱟᱴ ᱪᱟᱵᱟᱜᱼᱟ ᱢᱮᱱᱛᱮ ᱡᱟᱦᱟᱸ ᱠᱩᱠᱢᱩ ᱯᱮ ᱧᱮᱞᱮᱜᱼᱟ, ᱱᱚᱣᱟ ᱦᱤᱲᱤᱧ ᱯᱮ᱾ ᱱᱚᱣᱟ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱱᱚᱝᱠᱟᱱ ᱨᱮᱸᱜᱮᱡ ᱱᱟᱪᱟᱨ ᱠᱷᱚᱵᱚᱨ ᱫᱤᱱᱟᱹᱢ ᱜᱮ ᱦᱤᱡᱩᱜᱼᱟ᱾ ᱚᱠᱚᱭᱟᱜ ᱚᱲᱟᱜ ᱵᱟᱹᱱᱩᱜᱼᱟ, ᱚᱠᱟᱨᱮ ᱦᱚᱨ ᱵᱟᱹᱱᱩᱜᱼᱟ, ᱚᱠᱚᱭ ᱫᱟᱨᱤᱫᱽᱨᱚ ᱛᱮᱭ ᱵᱟᱧᱪᱟᱜ ᱠᱟᱱᱟ᱾ ᱟᱨ ᱱᱟᱛᱮ ᱵᱤᱡᱮᱯᱤ ᱱᱮᱛᱟ ᱠᱚᱠᱚ ᱞᱟᱹᱭᱟ, ᱛᱨᱩᱛᱤᱭᱚ ᱢᱚᱦᱟᱥᱚᱠᱛᱤ ᱵᱮᱱᱟᱣ ᱮᱱᱟᱭ ᱵᱷᱟᱨᱚᱛ, ᱩᱱᱟᱹᱝ ᱟᱨᱛᱷᱤᱠ ᱨᱩᱯ ᱛᱮᱭ ᱠᱮᱴᱮᱡ ᱮᱱᱟ᱾ ᱱᱚᱣᱟ ᱨᱮᱸᱜᱮᱡ ᱱᱟᱪᱟᱨ ᱚᱠᱟ ᱞᱮᱠᱟ ᱥᱟᱦᱟᱜᱼᱟ, ᱚᱱᱟ ᱫᱚ ᱵᱟᱝ, ᱟᱵᱚᱨᱮᱱ ᱱᱮᱛᱟ ᱠᱚ ᱱᱚᱝᱠᱟᱱ ᱵᱷᱮᱥ ᱠᱟᱛᱮ ᱠᱚ ᱫᱟᱬᱟ ᱵᱟᱲᱟᱭᱟ᱾ ᱟᱨ ᱢᱳᱦᱚᱱ ᱢᱟᱹᱡᱷᱤ ᱢᱟ ᱡᱷᱟᱲᱠᱷᱚᱸᱰ ᱨᱮᱱᱟᱝ ᱥᱟᱨᱟᱭᱠᱮᱞᱟ ᱠᱷᱟᱨᱥᱚᱣᱟ ᱳᱰᱤᱥᱟ ᱨᱮ ᱢᱮᱥᱟᱭ ᱞᱟᱹᱜᱤᱫ ᱮ ᱞᱟᱹᱞᱟᱹᱭ ᱠᱟᱱᱟ᱾